ᱜᱟᱛᱮ ᱠᱚ, ᱤᱧ ᱯᱷᱟᱭᱱᱟᱞᱤ ᱠᱩᱪᱷ ᱫᱤᱱ ᱭᱟ ᱢᱤᱫ ᱫᱤᱱ ᱞᱟᱦᱟᱨᱮ ᱢᱤᱫᱴᱮᱡ ᱵᱷᱤᱰᱤᱭᱳᱧ ᱟᱯᱞᱳᱰ ᱮᱫ ᱛᱟᱵᱚᱱᱟ, ᱡᱟᱦᱟᱸ ᱫᱚ ᱟᱵᱚ ᱥᱟᱱᱛᱟᱞ ᱥᱚᱝᱜᱚᱴᱷᱚᱱ ᱮᱱᱰ ᱮᱠᱛᱟ ᱵᱮᱱᱟᱣ ᱞᱟᱹᱜᱤᱫ, ᱞᱮᱠᱤᱱ ᱚᱠᱚᱭ ᱜᱮ ᱵᱟᱯᱮ ᱢᱮᱫ ᱞᱩᱛᱩᱨ ᱮᱫᱟ ᱭᱟ ᱯᱷᱤᱨ ᱚᱠᱚᱭ ᱜᱮ ᱮᱠᱛᱟ ᱞᱟᱹᱜᱤᱫ ᱵᱟᱯᱮ ᱠᱳᱥᱤᱥ ᱞᱮᱱᱟ᱾ ᱛᱚ ᱯᱷᱤᱨ ᱧᱮᱞ ᱠᱮᱫᱟ ᱯᱮ ᱟᱵᱚ ᱟᱹᱫᱤᱵᱟᱹᱥᱤ ᱩᱯᱚᱨ ᱨᱮ ᱟᱨᱦᱚᱸ ᱚᱱᱠᱟ ᱜᱮ ᱚᱛᱛᱟᱪᱟᱨ ᱦᱩᱭᱮᱱ ᱛᱟᱵᱚᱱᱟ ᱛᱮᱦᱮᱧ ᱜᱟᱯᱟ ᱨᱮᱜᱮ᱾ ᱛᱚ ᱚᱱᱟ ᱞᱟᱹᱜᱤᱫ ᱛᱮ ᱟᱯᱮ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱚ ᱧᱮᱞ ᱛᱟᱵᱚᱱ ᱯᱮ, ᱛᱚ ᱯᱟᱛᱟ ᱪᱟᱞᱟ ᱯᱮ ᱟᱹᱠᱷᱤᱨ ᱥᱟᱱᱛᱟᱞ ᱟᱜᱟᱨ ᱵᱟᱵᱚᱱ ᱮᱠᱛᱟ ᱞᱮᱱᱠᱷᱟᱱ ᱟᱨ ᱫᱤᱠᱩ ᱵᱚᱱ ᱵᱚᱛᱚᱨ ᱦᱚᱪᱚ ᱞᱮᱠᱚ ᱠᱷᱟᱱ ᱟᱵᱚ ᱛᱤᱨ ᱦᱚᱸ ᱵᱟᱠᱚ ᱪᱤᱠᱟᱹ ᱠᱟᱵᱚᱱᱟ᱾ ᱳᱠᱮ, ᱛᱚ ᱫᱮᱞᱟ ᱞᱟᱦᱟ ᱥᱮᱫ ᱨᱤᱯᱳᱨᱴ ᱟᱸᱡᱚᱢ ᱯᱮ, ᱤᱥᱠᱮ ᱵᱟᱫ ᱵᱚᱱ ᱜᱟᱞᱢᱟᱨᱟᱜᱼᱟ᱾ ᱳᱠᱮ᱾ ᱱᱚᱛᱮ ᱨᱮᱯᱮ ᱧᱮᱞᱮᱫ ᱠᱟᱱᱟ ᱢᱤᱫᱴᱮᱱ ᱮᱯᱞᱤᱠᱮᱥᱚᱱ ᱨᱮᱭᱟᱜ ᱠᱟᱴᱤᱝ, ᱡᱟᱦᱟᱸ ᱫᱚᱧ ᱩᱫᱩᱜ ᱟᱯᱮ ᱠᱟᱱᱟ᱾ ᱟᱯᱮ ᱫᱷᱮᱭᱟᱱ ᱛᱮ ᱧᱮᱞ ᱯᱮ ᱟᱨ ᱯᱟᱲᱦᱟᱣ ᱧᱮᱞ ᱩᱨᱩᱢᱚᱜ ᱠᱟᱱ ᱜᱮᱭᱟ ᱦᱟᱸᱜ, ᱯᱟᱥᱮᱡ ᱯᱟᱲᱦᱟᱣ ᱫᱟᱲᱮ ᱠᱷᱟᱱ ᱟᱯᱮ ᱦᱚᱸ ᱯᱟᱲᱦᱟᱣ ᱯᱮ, ᱤᱧ ᱦᱚᱸ ᱯᱟᱲᱦᱟᱣ ᱠᱟᱛᱮᱧ ᱞᱟᱹᱭ ᱟᱯᱮ ᱠᱟᱱᱟ᱾ ᱡᱟᱦᱟᱸ ᱫᱚ ᱟᱵᱚᱨᱮᱱ ᱛᱤᱨᱞᱟᱹ ᱦᱚᱯᱚᱱ, ᱡᱟᱦᱟᱸ ᱫᱚ ᱨᱟᱠᱷᱤ ᱢᱩᱨᱢᱩ, ᱱᱚᱣᱟ ᱮᱯᱞᱤᱠᱮᱥᱚᱱ ᱡᱷᱟᱲᱠᱷᱚᱸᱰ ᱥᱚᱨᱠᱟᱨ ᱞᱟᱹᱜᱤᱫ ᱚᱞᱮᱫ ᱠᱟᱱᱟ ᱢᱚᱡᱽᱵᱩᱨ ᱨᱮ, ᱪᱮᱫᱟᱜ ᱡᱮ ᱩᱱᱤ ᱱᱤᱛ ᱦᱟᱹᱵᱤᱡ ᱱᱮᱭᱟᱭ ᱵᱟᱭ ᱧᱟᱢ ᱠᱟᱫᱟ᱾ ᱡᱟᱦᱟᱸ ᱫᱚ ᱚᱸᱰᱮ ᱯᱩᱞᱤᱥ ᱯᱨᱚᱥᱟᱥᱚᱱ ᱢᱮᱱᱟᱜ ᱠᱚ, ᱩᱱᱠᱩ ᱦᱚᱸ ᱢᱚᱛᱞᱚᱵ ᱪᱮᱫ ᱦᱚᱸ ᱵᱟᱠᱚ ᱪᱮᱠᱟᱭᱮᱫᱟ ᱱᱚᱣᱟ ᱫᱟᱭ ᱛᱮ, ᱟᱨ ᱡᱟᱦᱟᱸ ᱫᱤᱠᱩ ᱠᱟᱱ ᱠᱚ ᱩᱱᱠᱩ ᱟᱵᱚ ᱪᱮᱛᱟᱱ ᱨᱮ ᱥᱮ ᱩᱱᱠᱩ ᱪᱮᱛᱟᱱ ᱨᱮ ᱚᱛᱛᱟᱪᱟᱨ ᱛᱮᱜᱮ ᱢᱮᱱᱟᱜ ᱠᱚᱣᱟ᱾ ᱛᱚ ᱱᱚᱰᱮ ᱧᱮᱞ ᱯᱮ ᱱᱚᱣᱟ ᱮᱯᱞᱤᱠᱮᱥᱚᱱ, ᱚᱱᱟ ᱛᱷᱚᱲᱟ ᱜᱟᱱᱤᱧ ᱯᱟᱲᱦᱟᱣ ᱩᱫᱩᱜ ᱟᱯᱮ ᱠᱟᱱᱟ, ᱤᱥᱠᱮ ᱵᱟᱫ ᱵᱷᱤᱰᱤᱭᱳ ᱥᱮ ᱞᱟᱦᱟ ᱥᱮᱫ ᱵᱚᱱ ᱞᱟᱹᱯᱟᱹᱭᱟ ᱦᱟᱸᱜ᱾ माननीय मुख्यमंत्री जी, झारखंड सरकार, साहेबगंज। विषय सहायता के संबंध में। महाशय, आपको मेरा जोहार। मेरा नाम राखी मुर्मू है, मैं साहेबगंज की निवासी हूँ। मेरे पापा बिहार में नौकरी करते हैं और हम लोग बिहार में रहते थे। 2021 में हम लोग साहेबगंज, मतलब झारखंड, अपने दिसोम में रहने के लिए यहाँ आ गए और साहेबगंज जिले में जमीन लेके घर बनाए। जिस गांव में हम लोग घर बनाए हैं, वहाँ दिक्कू लोग रहता है। हम लोग को हमेशा परेशान करता है, हम लोग के साथ बेवजह झगड़ा करता है, मेरे भाई को मारता है, कभी मेरे घर में घुस जाता है, स्कूल से आते जाते समय परेशान करता है, जिससे मैं स्कूल जाना भी छोड़ दी हूँ। आज सुबह, मतलब 2/11/2023, 2/11, ᱦᱚᱞᱟᱱᱚᱜ, 3 ᱛᱟᱹᱨᱤᱠᱷ ᱠᱟᱱᱟ, ᱦᱚᱞᱟᱱᱟᱜ, 2/11/2023 को मेरे घर में घुस गया था और हम लोग के साथ बदतमीजी करने लगा। मेरा छोटा भाई रोकने गया तो उसको मार के पैर तोड़ दिया। बगल के एक दो लोग हिम्मत करके साथ देने आए तो उन लोगों को बहुत पीटा। अभी ये लोग साहेबगंज अस्पताल में एडमिट हैं। साहेबगंज पुलिस भी कुछ नहीं करता। मेरे पापा घर में नहीं रहते हैं। यहाँ मैं और मेरी मम्मी दो भाई बहन के साथ रहते हैं। हम लोग बहुत परेशान हैं। कभी कभी सोचते हैं कि घर छोड़ दें और कहीं और जाके रहें। आपसे नम्र निवेदन है कि कृपया करके मेरी मदद कीजिए। आपसे बहुत उम्मीद है। आपकी विश्वासी राखी। ᱯᱷᱟᱭᱱᱟᱞᱤ ᱨᱤᱯᱳᱨᱴ ᱯᱮ ᱟᱸᱡᱚᱢ ᱠᱮᱫᱟ, ᱚᱱᱟᱛᱤᱧ ᱢᱮᱛᱟ ᱯᱮᱭᱟ, ᱟᱜᱟᱨ ᱥᱟᱱᱛᱟᱲ ᱟᱵᱚ ᱟᱹᱫᱤᱵᱟᱹᱥᱤ ᱫᱤᱠᱩ ᱵᱚᱱ ᱵᱚᱛᱚᱨ ᱦᱚᱪᱚ ᱠᱚ ᱠᱷᱟᱱ ᱟᱨ ᱩᱱᱠᱩ ᱠᱷᱚᱱ ᱵᱚᱱ ᱪᱮᱛᱟᱱᱚᱜ ᱠᱷᱟᱱ ᱟᱨ ᱟᱵᱚ ᱠᱚ ᱵᱚᱛᱚᱨ ᱵᱚᱱ ᱠᱷᱟᱱ, ᱛᱚᱵᱮ ᱮᱠᱛᱟ ᱟᱹᱰᱤ ᱜᱮ ᱡᱟᱹᱨᱩᱲᱤ ᱦᱮᱱᱟᱜ ᱛᱟᱵᱚᱱᱟ, ᱟᱵᱚ ᱵᱚᱱ ᱮᱠᱛᱟᱜ ᱢᱟ᱾ ᱟᱨ ᱭᱟᱨ, ᱪᱮᱫᱟᱜ ᱯᱮ ᱵᱩᱡᱷᱟᱹᱣ ᱮᱫᱟ ᱟᱯᱮ? ᱟᱯᱮ ᱡᱚ ᱵᱷᱤ ᱦᱚᱲ ᱯᱮ ᱧᱮᱞᱮᱫ ᱠᱟᱱ ᱛᱤᱧ, ᱡᱚ ᱵᱷᱤ ᱵᱷᱤᱰᱤᱭᱳ ᱯᱮ ᱧᱮᱞᱮᱫ ᱠᱟᱱ, ᱛᱚ ᱯᱞᱤᱡ ᱟᱯᱮ ᱥᱮᱭᱟᱨ ᱛᱟᱵᱚᱱ ᱯᱮ ᱡᱟᱹᱨᱩᱲ᱾ ᱮᱠᱛᱟ ᱞᱟᱹᱜᱤᱫ ᱡᱚᱛᱚ ᱦᱚᱲ ᱥᱟᱯᱳᱨᱴ ᱮᱢᱚᱜ ᱯᱮ᱾ ᱟᱵᱚ ᱵᱚᱱ ᱜᱚᱲᱚᱜᱼᱟ, ᱡᱟᱦᱟᱸ ᱨᱮᱜᱮ ᱡᱟᱦᱟᱱᱟᱜ ᱟᱵᱚ ᱜᱷᱚᱴᱚᱱᱟ ᱦᱩᱭᱩᱜᱼᱟ ᱟᱹᱫᱤᱵᱟᱹᱥᱤ ᱩᱯᱚᱨ ᱨᱮ, ᱦᱟᱨ ᱜᱷᱟᱨ ᱜᱷᱟᱨ ᱡᱩᱞᱩᱥ, ᱦᱟᱨ ᱜᱷᱟᱨ ᱜᱷᱟᱨ ᱵᱚᱱ ᱦᱟᱞᱟᱭ, ᱦᱟᱨ ᱥᱚᱨᱠᱟᱨ ᱠᱷᱚᱱ ᱵᱚᱱ ᱢᱚᱫᱚᱫ ᱞᱟᱹᱜᱤᱫ ᱵᱚᱱ ᱠᱷᱚᱡᱚᱜᱼᱟ, ᱟᱨ ᱡᱟᱦᱟᱸᱭ ᱜᱩᱱᱮᱜᱟᱨ ᱠᱟᱱᱟᱭ ᱩᱱᱤ ᱥᱟᱡᱟ ᱫᱮᱞᱣᱟ ᱞᱟᱹᱜᱤᱫ ᱵᱚᱱ ᱠᱩᱨᱩᱢᱩᱴᱩᱭᱟ᱾ ᱚᱱᱟᱛᱤᱧ ᱢᱮᱱᱟ, ᱟᱵᱚ ᱡᱚᱛᱚ ᱦᱚᱲ ᱵᱚᱱ ᱮᱠᱛᱟ ᱞᱮᱱᱠᱷᱟᱱ ᱵᱟᱝ, ᱡᱟᱦᱟᱸᱭ ᱫᱩᱥᱢᱟᱱ ᱠᱟᱱᱟᱭ, ᱡᱟᱦᱟᱸᱭ ᱫᱤᱠᱩ ᱠᱟᱱᱟᱭ, ᱡᱟᱦᱟᱸ ᱦᱚᱲ ᱵᱟᱹᱲᱤᱡ ᱠᱚ ᱞᱟᱹᱜᱤᱫ ᱫᱩᱥᱢᱟᱱ ᱛᱤᱸᱜᱩ ᱞᱟᱹᱜᱤᱫ ᱥᱚᱪᱟᱣ ᱵᱟᱲᱟᱭᱮᱫᱟ, ᱚᱱᱟ ᱦᱚᱸᱭ ᱦᱤᱲᱤᱧᱟ ᱟᱨ ᱫᱟᱹᱲ ᱛᱟᱵᱟ ᱩᱱᱤ᱾ ᱛᱚ ᱚᱱᱟᱛᱤᱧ ᱢᱮᱛᱟ ᱯᱮᱭᱟ ᱜᱟᱛᱮ ᱠᱚ, ᱮᱠᱛᱟ ᱟᱵᱚᱱ ᱟᱨ ᱵᱚᱱ ᱮᱠᱡᱩᱴ ᱵᱚᱱ ᱛᱟᱦᱮᱱᱟ ᱟᱵᱚ ᱟᱹᱫᱤᱵᱟᱹᱥᱤ, ᱛᱚᱵᱮ ᱫᱤᱠᱩ ᱵᱚᱱ ᱵᱚᱛᱚᱨ ᱠᱚᱣᱟ, ᱵᱚᱛᱚᱨ ᱦᱚᱪᱚ ᱫᱟᱲᱮᱭᱟᱠᱚᱣᱟ, ᱟᱨ ᱵᱟᱝᱠᱷᱟᱡ ᱵᱟᱠᱚ ᱵᱚᱛᱚᱨ ᱵᱚᱱᱟ᱾ ᱚᱱᱠᱟ ᱜᱮ ᱜᱷᱚᱴᱚᱱᱟ ᱦᱩᱭᱩᱜ ᱛᱮᱜᱮ ᱛᱟᱦᱮᱱᱟ᱾ ᱟᱵᱚᱨᱮᱱ ᱦᱮᱢᱚᱱᱛ ᱥᱚᱨᱠᱟᱨ ᱦᱚᱸ ᱪᱮᱠᱟᱭᱟᱭ, ᱞᱮᱠᱤᱱ ᱩᱱᱤ ᱦᱚᱸ ᱡᱚᱛᱚ ᱦᱚᱲ ᱥᱚᱨᱠᱟᱨ ᱠᱟᱱ ᱜᱮᱭᱟ, ᱡᱚᱛᱚ ᱦᱚᱲ ᱥᱮᱫ ᱧᱮᱞᱟ, ᱦᱟᱱᱛᱮ ᱦᱚᱸ ᱱᱚᱱᱛᱮ ᱦᱚᱸ, ᱚᱠᱟ ᱥᱮᱫ ᱜᱩᱱᱟ ᱚᱠᱟ ᱥᱮᱫ ᱵᱟᱝ᱾ ᱞᱮᱠᱤᱱ ᱟᱜᱟᱨ ᱟᱵᱚ ᱵᱚᱱ ᱮᱠᱛᱟ ᱞᱮᱱᱠᱷᱟᱱ, ᱵᱟᱨ ᱯᱮ ᱠᱩᱴᱟᱹᱣ ᱫᱤᱠᱩ ᱠᱚ ᱯᱟᱲᱟᱣ ᱞᱮᱱᱠᱷᱟᱱ, ᱛᱚᱵᱮ ᱩᱱᱠᱩ ᱟᱠᱚ ᱛᱮᱦᱚᱸ ᱛᱟᱯᱟᱢ ᱨᱮᱱᱟᱜ, ᱞᱟᱹᱲᱦᱟᱹᱭ ᱨᱮᱱᱟᱜ ᱟᱨ ᱨᱮᱯ ᱨᱮᱱᱟᱜ ᱛᱤᱨᱮᱦᱚᱸ ᱵᱟᱠᱚ ᱠᱳᱥᱤᱥᱟ᱾ ᱛᱚ ᱚᱱᱟ ᱞᱟᱹᱜᱤᱫ ᱛᱮ ᱢᱮᱛᱟ ᱯᱮ, ᱯᱞᱤᱡ ᱱᱤᱭᱟᱹ ᱵᱷᱤᱰᱤᱭᱳ ᱡᱚᱛᱚ ᱥᱮᱭᱟᱨ ᱛᱟᱵᱚᱱ ᱯᱮ, ᱮᱠᱛᱟ ᱛᱟᱵᱚᱱ ᱯᱮ, ᱮᱠᱡᱩᱴ ᱵᱮᱱᱟᱜ ᱛᱟᱵᱚᱱ ᱯᱮ᱾ ᱦᱚᱲ ᱦᱚᱯᱚᱱ ᱠᱟᱱᱟ ᱵᱚᱱ, ᱪᱮᱠᱟ ᱵᱚᱱ ᱛᱟᱦᱮᱱᱟ, ᱪᱮᱠᱟ ᱵᱚᱱ ᱵᱟᱧᱪᱟᱜᱼᱟ ᱵᱟᱝᱠᱷᱟᱱ᱾ ᱛᱚ ᱫᱮᱞᱟ ᱱᱤᱭᱟᱹ ᱠᱚ ᱢᱮᱱ ᱛᱮᱜᱮ ᱡᱚᱦᱟᱨ, ᱟᱯᱮᱭᱟᱜ ᱢᱟᱨᱡᱤ ᱵᱟᱹᱠᱤ ᱫᱚ᱾